ᱛᱚ ᱭᱟᱨ ᱜᱟᱛᱮ ᱠᱚ, ᱱᱚᱣᱟ ᱵᱷᱤᱰᱤᱭᱳ ᱨᱮᱵᱚᱱ ᱵᱟᱲᱟᱭᱟ ᱥᱮᱵᱚᱱ ᱵᱩᱡᱷᱟᱹᱣᱟ ᱡᱮ ᱵᱚᱞᱮ ᱟᱯᱱᱟᱨᱟᱜ ᱡᱟᱭᱜᱟ ᱨᱮᱜᱮ, ᱟᱯᱱᱟᱨᱟᱜ ᱚᱛ ᱦᱟᱥᱟ ᱜᱮ ᱱᱟᱦᱟᱜ ᱚᱠᱟ ᱞᱮᱠᱟ ᱟᱵᱚ ᱥᱟᱱᱛᱟᱲ ᱥᱚᱢᱟᱡᱽ ᱨᱮᱱ ᱦᱚᱲ ᱠᱚ ᱨᱮᱡ ᱦᱚᱪᱚᱜ ᱠᱟᱱᱟ ᱟᱨ ᱚᱠᱟ ᱞᱮᱠᱟ ᱠᱚ ᱫᱟᱞ ᱛᱚᱞ ᱦᱚᱪᱚᱜ ᱠᱟᱱᱟ, ᱥᱟᱱᱟᱢ ᱠᱤᱪᱷᱩ ᱱᱚᱣᱟ ᱵᱷᱤᱰᱤᱭᱳ ᱦᱚᱛᱮ ᱛᱮᱧ ᱵᱟᱲᱟᱭ ᱦᱚᱪᱚ ᱯᱮᱭᱟ᱾ ᱡᱟᱦᱟᱸ ᱫᱚ ᱱᱚᱣᱟ ᱵᱷᱤᱰᱤᱭᱳ ᱨᱮ, ᱡᱟᱦᱟᱸ ᱫᱚ ᱦᱩᱰᱤᱧ ᱢᱟᱪᱷᱟ ᱵᱷᱤᱰᱤᱭᱳ ᱠᱞᱤᱯ ᱯᱟᱹᱦᱤᱞ ᱨᱮᱯᱮ ᱧᱮᱞ ᱠᱮᱫᱟ, ᱱᱚᱣᱟ ᱵᱷᱤᱰᱤᱭᱳ ᱚᱛ ᱦᱟᱥᱟ ᱫᱚᱠᱷᱚᱞ ᱞᱟᱹᱜᱤᱫ ᱛᱮ ᱥᱮ ᱚᱠᱟ ᱞᱮᱠᱟ ᱨᱮᱡ ᱞᱟᱹᱜᱤᱫ ᱛᱮ ᱱᱟᱦᱟᱜ ᱱᱩᱠᱩ ᱠᱚ ᱫᱟᱞ ᱛᱚᱞᱮᱫ ᱠᱚᱣᱟ᱾ ᱟᱨ ᱥᱟᱹᱨᱤᱜᱮ ᱟᱹᱰᱤ ᱫᱩᱠ ᱨᱮᱱᱟᱜ ᱠᱟᱛᱷᱟ ᱠᱟᱱᱟ ᱱᱚᱣᱟ ᱫᱚ, ᱟᱯᱱᱟᱨᱟᱜ ᱚᱛ ᱦᱟᱥᱟ ᱵᱟᱹᱜᱤ ᱠᱟᱛᱮ ᱱᱟᱦᱟᱜ ᱮᱴᱟᱜ ᱡᱟᱭᱜᱟ ᱨᱮ ᱥᱤᱯᱴᱚᱜ ᱞᱟᱹᱜᱤᱫ ᱛᱮ ᱥᱮ ᱮᱴᱟᱜ ᱡᱟᱭᱜᱟ ᱨᱮ ᱪᱟᱞᱟᱜ ᱞᱟᱹᱜᱤᱫ ᱛᱮ ᱛᱤᱱᱟᱹᱜ ᱠᱚᱥᱴᱚ ᱟᱹᱭᱠᱟᱹᱜᱼᱟ, ᱛᱤᱱᱟᱹᱜ ᱫᱩᱠ ᱟᱹᱭᱠᱟᱹᱜᱼᱟ ᱟᱯᱱᱟᱨᱟᱜ ᱚᱛ ᱦᱟᱥᱟ ᱡᱟᱭᱜᱟ ᱵᱟᱹᱜᱤ ᱠᱟᱛᱮ, ᱦᱮᱸ ᱥᱮ ᱵᱟᱝ? ᱟᱯᱮ ᱱᱚᱣᱟ ᱢᱚᱸᱡᱽ ᱛᱮᱜᱮ ᱯᱮ ᱵᱟᱲᱟᱭᱟ᱾ ᱛᱚ ᱭᱟᱨ ᱜᱟᱛᱮ ᱠᱚ, ᱱᱚᱣᱟ ᱜᱮ ᱯᱷᱩᱞ ᱰᱤᱴᱮᱞᱥ ᱵᱷᱟᱵᱮ ᱵᱟᱲᱟᱭ ᱦᱚᱪᱚ ᱵᱚᱱᱟᱹᱧ, ᱵᱩᱡᱷᱟᱹᱣ ᱦᱚᱪᱚ ᱵᱚᱱᱟᱹᱧ ᱡᱮ ᱱᱚᱣᱟ ᱢᱟᱢᱞᱟ ᱚᱠᱟ ᱨᱮᱱᱟᱜ ᱠᱟᱱᱟ ᱟᱨ ᱪᱮᱫ ᱞᱮᱠᱟᱛᱮ ᱜᱷᱚᱴᱟᱣᱱᱟ ᱥᱮ ᱜᱷᱚᱴᱟᱜ ᱠᱟᱱᱟ, ᱥᱟᱱᱟᱢ ᱠᱤᱪᱷᱩ ᱱᱚᱣᱟ ᱵᱷᱤᱰᱤᱭᱳ ᱦᱚᱛᱮ ᱛᱮᱧ ᱵᱟᱲᱟᱭ ᱦᱚᱪᱚ ᱯᱮᱭᱟ᱾ ᱵᱟᱱᱟ ᱦᱚᱲ ᱛᱟᱦᱮᱱ ᱛᱟᱵᱚᱱ ᱯᱮ, ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱵᱷᱤᱰᱤᱭᱳ ᱫᱚ ᱚᱵᱚᱥᱥᱳᱭ ᱢᱩᱪᱟᱹᱫ ᱫᱷᱟᱹᱵᱤᱡ ᱧᱮᱞ ᱜᱮᱭᱟ ᱯᱮ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ᱾ ᱪᱚᱞᱚ ᱛᱟᱦᱚᱞᱮ ᱵᱮᱜᱚᱨ ᱵᱤᱞᱚᱢ ᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱟᱯᱮ ᱯᱮ ᱧᱮᱞᱮᱫ ᱠᱟᱱᱟ ᱵᱷᱩᱥᱜᱩᱰᱩ ᱭᱩᱴᱩᱵ ᱪᱮᱱᱮᱞ, ᱟᱨ ᱱᱚᱣᱟ ᱵᱷᱩᱥᱜᱩᱰᱩ ᱭᱩᱴᱩᱵ ᱪᱮᱱᱮᱞ ᱠᱷᱚᱱ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ᱾ ᱛᱚ ᱭᱟᱨ ᱜᱟᱛᱮ ᱠᱚ, ᱡᱮᱭᱥᱮ ᱠᱤᱧ ᱞᱟᱹᱭᱟᱫ ᱯᱮᱭᱟ ᱥᱮ ᱵᱟᱝ, ᱛᱷᱟᱢᱵᱱᱮᱞ ᱴᱟᱭᱴᱮᱞ ᱠᱚᱨᱮ ᱦᱚᱸᱯᱮ ᱧᱮᱞ ᱠᱮᱫᱟ, ᱵᱟᱲᱟᱭ ᱠᱮᱫᱟ ᱯᱮ, ᱵᱩᱡᱷᱟᱹᱣ ᱠᱮᱫᱟ ᱯᱮ ᱡᱮ ᱵᱚᱞᱮ ᱚᱠᱟ ᱞᱮᱠᱟ ᱢᱤᱫᱴᱟᱝ ᱠᱩᱲᱤ ᱜᱤᱫᱽᱨᱟᱹ ᱡᱟᱦᱟᱸ ᱫᱚ ᱟᱹᱰᱤ ᱠᱟᱡᱟᱠ ᱛᱮ ᱠᱟᱹᱣᱢᱟᱹᱜ ᱠᱟᱱᱟ, ᱟᱹᱰᱤ ᱠᱟᱡᱟᱠ ᱛᱮ ᱟᱸᱫᱳᱲᱮᱫ ᱠᱟᱱᱟ, ᱱᱟᱦᱟᱜ ᱱᱩᱭ ᱠᱩᱲᱤ ᱜᱤᱫᱽᱨᱟᱹ ᱫᱚ ᱵᱚᱛᱚᱨ ᱛᱮ ᱠᱟᱹᱣᱢᱟᱹᱜ ᱠᱟᱱᱟ ᱥᱮ ᱵᱚᱛᱚᱨ ᱛᱮ ᱟᱸᱫᱳᱲᱮᱫ ᱠᱟᱱᱟ᱾ ᱴᱷᱤᱠ ᱜᱮᱭᱟ᱾ ᱛᱚ ᱵᱟᱝᱢᱟ ᱱᱚᱝᱠᱟ ᱵᱟᱲᱟᱭᱚᱜ ᱠᱟᱱᱟ ᱱᱚᱣᱟ ᱵᱷᱤᱰᱤᱭᱳ ᱧᱮᱞ ᱠᱟᱛᱮ ᱡᱮ ᱵᱚᱞᱮ ᱱᱩᱭ ᱡᱟᱦᱟᱸ ᱠᱩᱲᱤ ᱜᱤᱫᱽᱨᱟᱹᱭ ᱠᱟᱹᱣᱢᱟᱹᱜ ᱠᱟᱱᱟ, ᱟᱸᱫᱳᱲ ᱮᱫᱟᱭ, ᱱᱩᱭ ᱠᱩᱲᱤ ᱜᱤᱫᱽᱨᱟᱹ ᱫᱟᱞᱮ ᱞᱟᱹᱜᱤᱫ ᱛᱮ, ᱛᱚᱞᱮ ᱞᱟᱹᱜᱤᱫ ᱛᱮ ᱟᱹᱰᱤ ᱟᱭᱢᱟ ᱜᱟᱱ ᱡᱚᱞᱦᱟ, ᱠᱟᱹᱭᱫᱟᱹ, ᱦᱟᱹᱥᱩᱣᱟᱹ ᱥᱮ ᱴᱷᱮᱸᱜᱟ, ᱞᱟᱹᱴᱷᱤ, ᱞᱟᱫᱽᱱᱟ ᱡᱟᱦᱟᱱᱟᱜ ᱜᱮ ᱢᱮᱱᱟᱜ ᱛᱟᱠᱚᱣᱟ, ᱱᱚᱣᱟ ᱱᱤᱭᱮᱛᱮ ᱩᱱᱤ ᱠᱚ ᱞᱟᱜᱟᱭᱮᱫᱮ ᱠᱟᱱᱟ᱾ ᱵᱟᱝᱢᱟ ᱱᱚᱝᱠᱟ ᱵᱟᱲᱟᱭᱚᱜ ᱠᱟᱱᱟ ᱡᱮ ᱵᱚᱞᱮ ᱩᱱᱠᱩᱣᱟᱜ ᱡᱟᱦᱟᱸ ᱚᱛ ᱦᱟᱥᱟ ᱠᱟᱱᱟ, ᱱᱩᱭ ᱠᱩᱲᱤ ᱜᱤᱫᱽᱨᱟᱹ ᱛᱟᱠᱚᱣᱟᱜ ᱡᱟᱦᱟᱸ ᱚᱛ ᱦᱟᱥᱟ ᱠᱟᱱᱟ, ᱚᱱᱟ ᱠᱚ ᱫᱚᱠᱷᱚᱞᱮᱫ ᱠᱟᱱᱟ ᱥᱮ ᱩᱱᱠᱩ ᱠᱚ ᱫᱷᱟᱢᱠᱟᱣᱮᱫ ᱠᱚᱣᱟ, ᱢᱮᱛᱟ ᱠᱚ ᱠᱟᱱᱟ ᱠᱚ ᱱᱚᱣᱟ ᱫᱚ ᱟᱞᱮᱭᱟᱜ ᱠᱟᱱᱟ᱾ ᱢᱮᱱᱠᱷᱟᱱ ᱩᱱᱤ ᱠᱩᱲᱤ ᱜᱤᱫᱽᱨᱟᱹ ᱚᱸᱰᱮ ᱞᱟᱹᱭ ᱦᱚᱪᱚᱭᱮᱫᱟ ᱥᱮ ᱱᱚᱝᱠᱟᱭ ᱵᱟᱲᱟᱭ ᱦᱚᱪᱚᱭᱮᱫ ᱵᱚᱱᱟ ᱡᱮ ᱵᱚᱞᱮ ᱱᱚᱣᱟ ᱚᱛ ᱦᱟᱥᱟ ᱡᱟᱦᱟᱸᱴᱟᱜ ᱞᱟᱹᱜᱤᱫ ᱟᱞᱮ ᱠᱚ ᱫᱟᱞᱮᱫ ᱞᱮᱭᱟ, ᱛᱚᱞᱮᱫ ᱞᱮᱭᱟ, ᱱᱟᱦᱟᱜ ᱚᱱᱟ ᱫᱚ ᱟᱞᱮᱭᱟᱜ ᱨᱟᱡᱚᱛᱤ ᱥᱚᱢᱯᱚᱛᱤ ᱠᱟᱱᱟ, ᱟᱞᱮᱭᱟᱜ ᱱᱤᱡᱮᱨ ᱚᱛ ᱦᱟᱥᱟ ᱠᱟᱱᱟ, ᱟᱯᱱᱟᱨᱟᱜ ᱚᱛ ᱦᱟᱥᱟ ᱠᱟᱱᱟ, ᱱᱟᱦᱟᱜ ᱩᱱᱠᱩ ᱡᱚᱵᱚᱨᱡᱚᱥᱛᱤ ᱠᱚ ᱫᱚᱠᱷᱚᱞᱮᱫ ᱠᱟᱱᱟ᱾ ᱛᱚ ᱭᱟᱨ ᱜᱟᱛᱮ ᱠᱚ, ᱚᱱᱟᱜᱤᱧ ᱞᱟᱹᱭ ᱯᱮ, ᱱᱚᱣᱟ ᱡᱟᱦᱟᱸ ᱜᱷᱚᱴᱚᱱᱟ ᱠᱟᱱᱟ, ᱱᱚᱣᱟ ᱡᱟᱦᱟᱸ ᱠᱟᱛᱷᱟᱧ ᱞᱟᱹᱭ ᱯᱮ ᱠᱟᱱᱟ, ᱱᱚᱣᱟ ᱫᱚ ᱠᱟᱱᱟ ᱱᱟᱦᱟᱜ ᱫᱤᱱᱟᱡᱽᱯᱩᱨ ᱰᱤᱥᱴᱨᱤᱠᱴ ᱨᱮᱱᱟᱜ ᱟᱨ ᱢᱚᱦᱮᱥᱯᱩᱨ ᱟᱛᱳ ᱨᱮᱱᱟᱜ᱾ ᱴᱷᱤᱠ ᱜᱮᱭᱟ᱾ ᱛᱚ ᱚᱱᱟᱜᱤᱧ ᱞᱟᱹᱭ ᱯᱮ ᱠᱟᱱᱟ ᱜᱟᱛᱮ ᱠᱚ, ᱡᱮ ᱵᱚᱞᱮ ᱟᱵᱚ ᱥᱟᱱᱛᱟᱞ ᱥᱚᱢᱟᱡᱽ ᱵᱷᱤᱛᱨᱤ ᱨᱮ ᱱᱟᱦᱟᱜ ᱢᱤᱫᱴᱟᱝ, ᱵᱟᱨᱭᱟ, ᱯᱮᱭᱟ ᱡᱚᱞᱦᱟ ᱡᱩᱫᱤ ᱠᱚ ᱵᱚᱞᱚ ᱞᱮᱱᱠᱷᱟᱡ ᱱᱟᱦᱟᱜ ᱪᱮᱫ ᱦᱚᱸ ᱵᱟᱠᱚ ᱪᱮᱠᱟᱭᱟ᱾ ᱢᱮᱱᱠᱷᱟᱱ ᱩᱱᱠᱩ ᱢᱤᱫᱴᱟᱝ, ᱵᱟᱨᱭᱟ, ᱯᱮᱭᱟ ᱡᱟᱦᱟᱸ ᱠᱚ ᱵᱚᱞᱚᱜᱼᱟ, ᱩᱱᱠᱩ ᱠᱷᱚᱡ 100 ᱡᱚᱱ, 1000 ᱡᱚᱱ ᱠᱚ ᱡᱟᱱᱟᱢᱚᱜᱼᱟ ᱱᱩᱠᱩ ᱡᱚᱞᱦᱟ᱾ ᱱᱚᱝᱠᱟᱱ ᱡᱟᱹᱛ ᱠᱟᱱᱟ ᱠᱚ᱾ ᱱᱩᱠᱩ ᱫᱚ ᱩᱲᱟᱹ ᱡᱮᱢᱚᱱ ᱱᱟᱹᱲᱤᱜᱼᱟ, ᱱᱟᱦᱟᱜ ᱚᱱᱠᱟ ᱠᱚ ᱱᱟᱹᱲᱤ ᱪᱟᱞᱟᱜᱼᱟ ᱟᱨ ᱠᱚ ᱛᱤᱨᱭᱟᱹ ᱪᱟᱞᱟᱜᱼᱟ᱾ ᱡᱟᱦᱟᱸ ᱢᱤᱫᱴᱟᱝ ᱵᱟᱨᱭᱟ ᱯᱮᱭᱟ ᱠᱚ ᱚᱲᱟᱜ ᱮᱱᱟ, ᱱᱟᱦᱟᱜ ᱚᱱᱟ ᱟᱛᱳ ᱫᱚ ᱜᱚᱴᱟ ᱡᱚᱞᱦᱟ ᱜᱮᱠᱚ ᱯᱮᱨᱮᱡᱟ᱾ ᱛᱚ ᱚᱱᱟᱛᱮ ᱭᱟᱨ ᱜᱟᱛᱮ ᱠᱚ, ᱡᱚᱞᱦᱟ ᱥᱟᱶ ᱛᱮᱫᱚ ᱟᱞᱚᱯᱮ ᱵᱚᱱᱫᱷᱩᱜᱼᱟ ᱟᱨ ᱟᱞᱚᱯᱮ ᱜᱟᱛᱮᱜᱼᱟ ᱟᱨ ᱦᱟᱱᱟ ᱱᱟᱣᱟ ᱛᱮ ᱟᱞᱚᱯᱮ ᱯᱤᱨᱤᱛᱚᱜᱼᱟ᱾ ᱱᱚᱣᱟ ᱠᱚ ᱵᱷᱤᱰᱤᱭᱳ ᱧᱮᱞ ᱠᱟᱛᱮ ᱛᱮᱦᱮᱧ ᱟᱹᱰᱤ ᱫᱩᱠ ᱟᱹᱭᱠᱟᱹᱜ ᱠᱟᱱᱟ ᱥᱟᱹᱨᱤᱜᱮ᱾ ᱟᱯᱱᱟᱨᱟᱜ ᱚᱛ ᱦᱟᱥᱟ ᱵᱟᱲᱤ ᱵᱷᱤᱴᱟᱹ ᱠᱷᱚᱡ ᱟᱢ ᱡᱩᱫᱤ ᱡᱚᱞᱦᱟᱭ ᱞᱟᱜᱟ ᱢᱮᱭᱟ ᱥᱮ ᱟᱢᱟᱜ ᱚᱛ ᱦᱟᱥᱟ ᱡᱚᱵᱚᱨᱡᱚᱥᱛᱤ ᱫᱚᱠᱷᱚᱞᱟ, ᱛᱟᱦᱞᱮ ᱪᱮᱫ ᱞᱮᱠᱟ ᱵᱩᱡᱷᱟᱹᱜᱼᱟ ᱢᱚᱱ ᱨᱮ? ᱱᱚᱝᱠᱟ ᱜᱮ ᱱᱩᱠᱩ ᱥᱟᱶᱛᱮ ᱦᱩᱭ ᱠᱟᱱᱟ ᱡᱮ ᱵᱚᱞᱮ ᱚᱱᱟ ᱞᱟᱹᱜᱤᱫ ᱛᱮ ᱩᱱᱠᱩ ᱠᱚ ᱠᱟᱹᱣᱢᱟᱹᱜ ᱠᱟᱱᱟ, ᱟᱸᱫᱳᱲᱮᱫ ᱠᱟᱱᱟ ᱠᱚ ᱱᱚᱣᱟ ᱜᱮ, ᱟᱨ ᱠᱚ ᱞᱟᱹᱭᱮᱫ ᱠᱟᱱᱟ ᱱᱚᱣᱟ ᱜᱮ ᱡᱮ ᱵᱚᱞᱮ ᱟᱞᱮᱭᱟᱜ ᱚᱛ ᱦᱟᱥᱟ ᱡᱚᱵᱚᱨᱡᱚᱥᱛᱤ ᱠᱚ ᱫᱚᱠᱷᱚᱞᱮᱫ ᱠᱟᱱᱟ᱾ ᱛᱚ ᱟᱯᱮ ᱯᱮ ᱵᱩᱡᱷᱟᱹᱣ ᱫᱟᱲᱮᱭᱟᱜ ᱠᱟᱱᱟ ᱟᱵᱚᱣᱟᱜ ᱢᱚᱱ ᱨᱮ, ᱩᱱᱠᱩᱣᱟᱜ ᱢᱚᱱ ᱨᱮ ᱪᱮᱫ ᱵᱤᱛᱟᱹᱜ ᱠᱟᱱᱟ, ᱟᱨ ᱥᱮ ᱵᱟᱝ ᱱᱚᱣᱟ ᱵᱷᱤᱰᱤᱭᱳ ᱧᱮᱞ ᱠᱟᱛᱮ ᱡᱮ ᱟᱵᱚᱣᱟᱜ ᱢᱚᱱ ᱨᱮ ᱪᱮᱫ ᱵᱤᱛᱟᱹᱜ ᱠᱟᱱᱟ᱾ ᱛᱚ ᱚᱱᱟᱛᱤᱧ ᱢᱮᱱᱫᱟ ᱜᱟᱛᱮ ᱠᱚ, ᱥᱟᱹᱨᱤᱜᱮ ᱟᱹᱰᱤ ᱫᱩᱠ ᱟᱹᱭᱠᱟᱹᱜ ᱠᱟᱱᱟ ᱱᱚᱣᱟ ᱡᱟᱦᱟᱸ ᱵᱷᱤᱰᱤᱭᱳ ᱧᱮᱞ ᱮᱱᱟ᱾ ᱟᱨ ᱱᱚᱣᱟ ᱵᱷᱤᱰᱤᱭᱳ ᱡᱟᱫᱟ ᱥᱮ ᱡᱟᱫᱟ ᱥᱮᱭᱟᱨ ᱛᱟᱵᱚᱱ ᱯᱮ, ᱛᱟᱦᱞᱮ ᱠᱷᱟᱡ ᱤᱱᱟᱹᱠᱷᱟᱡ ᱱᱚᱣᱟ ᱵᱷᱤᱰᱤᱭᱳ ᱟᱭᱢᱟ ᱦᱚᱲ ᱠᱚ ᱧᱮᱞ ᱫᱟᱲᱮᱭᱟᱜ ᱢᱟ ᱟᱨ ᱠᱚ ᱵᱟᱲᱟᱭ ᱫᱟᱲᱮᱭᱟᱜ ᱢᱟ ᱡᱮ ᱵᱚᱞᱮ ᱢᱩᱥᱞᱟᱹ ᱥᱟᱶᱛᱮ ᱡᱚᱞᱦᱟ ᱥᱟᱶᱛᱮ ᱡᱮ ᱵᱚᱞᱮ ᱱᱚᱝᱠᱟ ᱵᱚᱱᱫᱷᱩ ᱞᱮᱱᱠᱷᱟᱡ ᱥᱮ ᱜᱟᱛᱮ ᱧᱟᱯᱟᱢ ᱞᱮᱱᱠᱷᱟᱡ ᱥᱮ ᱜᱟᱛᱮ ᱞᱮᱱᱠᱷᱟᱡ ᱥᱮ ᱚᱲᱟᱜ ᱵᱷᱤᱲᱟᱹ ᱵᱚᱱ ᱟᱹᱜᱩ ᱞᱮᱠᱚ ᱠᱷᱟᱡ ᱥᱮ ᱚᱲᱟᱜ ᱵᱷᱤᱴᱟᱹ ᱞᱮᱠᱟ ᱡᱟᱭᱜᱟ ᱵᱚᱱ ᱟᱲᱟᱜ ᱠᱚ ᱠᱷᱟᱡ, ᱛᱟᱦᱞᱮ ᱪᱮᱫ ᱯᱚᱨᱤᱥᱛᱷᱤᱛᱤ ᱦᱩᱭᱩᱜᱚᱜᱼᱟ, ᱱᱟᱦᱟᱜ ᱱᱚᱣᱟ ᱠᱚ ᱵᱷᱤᱰᱤᱭᱳ ᱧᱮᱞ ᱠᱟᱛᱮ ᱜᱮ ᱟᱯᱮ ᱯᱮ ᱵᱩᱡᱷᱟᱹᱣ ᱫᱟᱲᱮᱭᱟᱜᱼᱟ᱾ ᱪᱚᱞᱚ ᱮᱱᱠᱷᱟᱱ ᱜᱟᱛᱮ ᱠᱚ, ᱚᱱᱟ ᱡᱟᱦᱟᱸ ᱵᱷᱤᱰᱤᱭᱳ ᱠᱞᱤᱯ ᱢᱮᱱᱟᱜᱼᱟ ᱦᱩᱰᱤᱧ ᱢᱟᱪᱷᱟ, ᱚᱱᱟ ᱵᱚᱱ ᱧᱮᱞ ᱯᱟᱹᱦᱤᱞᱟ, ᱟᱨ ᱵᱟᱝᱠᱷᱟᱡ ᱪᱮᱫ ᱦᱚᱸ ᱵᱟᱝ ᱵᱚᱱ ᱵᱩᱡᱷᱟᱹᱣᱟ᱾ ᱪᱚᱞᱚ ᱛᱟᱦᱞᱮ ᱚᱱᱟ ᱵᱷᱤᱰᱤᱭᱳ ᱠᱞᱤᱯ ᱵᱚᱱ ᱧᱮᱞ ᱯᱟᱹᱦᱤᱞ ᱠᱟᱜ ᱞᱮᱜᱮ, ᱟᱨ ᱵᱟᱝᱠᱷᱟᱡ ᱪᱮᱫ ᱦᱚᱸ ᱵᱟᱝ ᱵᱚᱱ᱾ ᱪᱚᱞᱚ ᱛᱟᱦᱞᱮ ᱚᱱᱟ ᱵᱷᱤᱰᱤᱭᱳ ᱠᱞᱤᱯ ᱵᱚᱱ ᱧᱮᱞ ᱠᱟᱜ ᱞᱮᱜᱮ᱾ ᱚᱠᱟ ᱠᱷᱚᱱ ᱦᱟᱸᱜ ᱥᱩᱨᱩᱜ ᱠᱟᱱᱟ? আমাদের এখানে আমাদের জমি নিয়ে এইভাবে আমরা নির্যাতিত হচ্ছে, আমরা এভাবে নির্যাতিত হচ্ছে। ᱚᱠᱟ ᱴᱷᱮᱱ? এভাবে আমাদেরকে মারার জন্য আসতেছে। ᱛᱚ ᱭᱟᱨ ᱜᱟᱛᱮ ᱠᱚ, ᱥᱟᱱᱟᱢ ᱵᱷᱤᱰᱤᱭᱳ ᱯᱷᱩᱴᱮᱡᱽ ᱡᱟᱦᱟᱸ ᱛᱟᱦᱮᱸ ᱠᱟᱱᱟ, ᱟᱯᱮ ᱯᱮ ᱵᱟᱲᱟᱭ ᱠᱮᱫᱟ ᱯᱮ, ᱧᱮᱞ ᱠᱮᱫᱟ ᱯᱮ, ᱵᱩᱡᱷᱟᱹᱣ ᱠᱮᱫᱟ ᱯᱮ, ᱦᱮᱸ ᱥᱮ ᱵᱟᱝ? ᱛᱚ ᱭᱟᱨ ᱜᱟᱛᱮ ᱠᱚ, ᱥᱟᱹᱨᱤᱜᱮ ᱟᱹᱰᱤ ᱫᱩᱠ ᱟᱹᱭᱠᱟᱹᱜᱼᱟ ᱟᱨ ᱟᱹᱰᱤ ᱫᱩᱠ ᱵᱩᱡᱷᱟᱹᱜᱼᱟ ᱱᱚᱝᱠᱟᱱᱟᱜ ᱟᱯᱱᱟᱨᱟᱜ ᱚᱛ ᱦᱟᱥᱟ ᱱᱤᱭᱟᱹ, ᱟᱵᱚᱣᱟᱜ ᱟᱯᱱᱟᱨᱟᱜ ᱚᱛ ᱦᱟᱥᱟ ᱡᱩᱫᱤ ᱡᱟᱦᱟᱸᱭ ᱠᱚ ᱞᱟᱜᱟ ᱨᱮᱡ ᱞᱮᱵᱚᱱ ᱠᱷᱟᱡ, ᱥᱮ ᱱᱚᱝᱠᱟ ᱠᱚ ᱫᱟᱞ ᱞᱮᱵᱚᱱ ᱠᱷᱟᱡ, ᱥᱮ ᱠᱚ ᱛᱚᱞ ᱞᱮᱵᱚᱱ ᱠᱷᱟᱡ, ᱥᱮ ᱟᱯᱱᱟᱨᱟᱜ ᱵᱟᱲᱤ ᱵᱷᱤᱴᱟᱹ ᱠᱷᱚᱡ ᱡᱟᱦᱟᱸᱭ ᱠᱚ ᱞᱟᱜᱟ ᱞᱮᱵᱚᱱ ᱠᱷᱟᱡ ᱟᱨ ᱮᱴᱟᱜ ᱨᱮ ᱥᱤᱯᱷᱴᱚᱜ ᱠᱚ ᱢᱮᱛᱟ ᱵᱚᱱ ᱠᱷᱟᱡ, ᱛᱟᱦᱞᱮ ᱚᱠᱟ ᱞᱮᱠᱟ ᱫᱩᱠ ᱵᱩᱡᱷᱟᱹᱜᱼᱟ, ᱦᱮᱸ ᱥᱮ ᱵᱟᱝ? ᱴᱷᱤᱠ ᱱᱚᱝᱠᱟ ᱜᱮ ᱱᱩᱠᱩ ᱠᱩᱲᱤ ᱜᱤᱫᱽᱨᱟᱹ ᱡᱟᱦᱟᱸ ᱯᱚᱨᱤᱵᱟᱨ, ᱯᱤᱲᱤᱛ ᱯᱚᱨᱤᱵᱟᱨᱟᱜ ᱡᱟᱦᱟᱸ ᱢᱚᱪᱟ ᱥᱮ ᱚᱦᱚ ᱥᱮ ᱟᱸᱫᱳᱲ ᱵᱚᱱ ᱟᱸᱡᱚᱢ ᱠᱮᱫᱟ, ᱱᱩᱠᱩᱣᱟᱜ ᱢᱚᱱ ᱨᱮᱦᱚᱸ ᱱᱚᱝᱠᱟ ᱜᱮ ᱪᱟᱞᱟᱜ ᱠᱟᱱᱟ᱾ ᱥᱟᱹᱨᱤᱜᱮ ᱟᱹᱰᱤ ᱫᱩᱠ ᱟᱨ ᱠᱚᱥᱴᱚ ᱟᱹᱭᱠᱟᱹᱜ ᱠᱟᱱᱟ᱾ ᱛᱚ ᱤᱧ ᱚᱱᱟᱛᱤᱧ ᱢᱮᱱᱟ, ᱡᱟᱫᱟ ᱥᱮ ᱡᱟᱫᱟ ᱱᱚᱣᱟ ᱵᱷᱤᱰᱤᱭᱳ ᱡᱟᱦᱟᱸ ᱠᱟᱱᱟ, ᱱᱚᱣᱟ ᱥᱮᱭᱟᱨ ᱛᱟᱵᱚᱱ ᱯᱮ, ᱟᱨ ᱡᱟᱛᱮ ᱟᱭᱢᱟ ᱟᱭᱢᱟ ᱦᱚᱲ ᱠᱚ ᱧᱮᱞ ᱫᱟᱲᱮᱭᱟᱜ ᱟᱨ ᱠᱚ ᱵᱟᱲᱟᱭ ᱫᱟᱲᱮᱭᱟᱜ ᱡᱮ ᱡᱚᱞᱦᱟ ᱥᱮ ᱱᱩᱠᱩ ᱢᱩᱥᱞᱟᱹ ᱥᱮ ᱟᱨᱦᱚᱸ ᱟᱭᱢᱟ ᱟᱭᱢᱟ ᱪᱷᱟᱹᱛᱤᱠ ᱡᱟᱹᱛ ᱥᱚᱸᱜᱮ ᱱᱚᱝᱠᱟ ᱯᱤᱨᱤᱛᱚᱜ ᱵᱟᱝᱵᱚᱱ ᱪᱮᱥᱴᱟᱭ ᱟᱨ ᱥᱮ ᱵᱟᱝᱵᱚᱱ ᱯᱤᱨᱤᱛᱚᱜ᱾ ᱤᱧᱟᱹᱜ ᱚᱯᱤᱱᱤᱭᱚᱱ ᱫᱚ ᱱᱚᱣᱟ ᱠᱟᱱᱟ᱾ ᱛᱚ ᱭᱟᱨ ᱜᱟᱛᱮ ᱠᱚ, ᱟᱯᱮᱭᱟᱜ ᱚᱯᱤᱱᱤᱭᱚᱱ ᱡᱟᱦᱟᱸ ᱠᱟᱱᱟ, ᱤᱧ ᱚᱵᱚᱥᱥᱳᱭ ᱠᱚᱢᱮᱱᱴ ᱢᱟᱫᱽᱫᱷᱚᱢ ᱛᱮ ᱯᱮ ᱵᱟᱲᱟᱭ ᱦᱚᱪᱚᱧᱟ, ᱟᱨ ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱤᱧ ᱮᱢ ᱨᱩᱣᱟᱹᱲ ᱯᱮᱭᱟ, ᱴᱷᱤᱠ ᱜᱮᱭᱟ? ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ, ᱟᱨ ᱱᱮᱠᱥᱴ ᱵᱚᱱ ᱧᱟᱯᱟᱢᱚᱜᱼᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾